ᱜᱚᱞᱯᱚ ᱫᱚ ᱟᱞᱚᱢ ᱨᱮᱠᱚᱨᱰᱟ ᱟᱢ ᱫᱚ, ᱟᱢ ᱢᱟᱱᱰᱣᱟ ᱞᱟᱛᱟᱨ ᱠᱷᱚᱱ ᱤᱭᱟᱹ ᱠᱟᱫᱟ᱾ ᱢᱟᱱᱰᱣᱟ ᱞᱟᱛᱟᱨ ᱪᱮᱛᱟᱱ, ᱢᱟᱱᱰᱣᱟ ᱪᱮᱛᱟᱱ ᱪᱚᱴ ᱨᱮ ᱚᱱᱟ ᱠᱮᱢᱮᱨᱟ᱾ ᱟᱵᱮᱱ ᱢᱤᱱᱤᱢᱟᱢ ᱦᱟᱸᱰᱮ ᱫᱚ ᱩᱱᱠᱩ ᱠᱩᱲᱤ ᱢᱤᱫ ᱦᱟᱱᱠᱩ ᱦᱟᱸᱰᱮ ᱞᱟᱹᱯᱤ ᱮᱦᱚᱵ ᱱᱟ᱾ ᱦᱮᱸ᱾ ᱫᱮᱞᱟ, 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 ᱫᱮᱞᱟ᱾ ᱫᱮᱞᱟ᱾ ᱫᱮᱞᱟ, ᱫᱮᱞᱟ, ᱪᱚᱞᱚ, ᱪᱚᱞᱚ᱾ ᱫᱟᱜ ᱚᱠᱚᱭ ᱠᱚᱯᱮ ᱧᱩᱭᱟ? ᱵᱟᱵᱟ ᱠᱚᱠᱤᱱ ᱡᱚᱢ ᱢᱟᱲᱟᱝ ᱠᱟᱜ ᱞᱮᱜᱮ᱾ ᱟᱞᱚᱵᱮᱱ ᱚᱱᱠᱟᱜᱼᱟ᱾ ᱟᱹᱞᱤᱧ ᱜᱮᱞᱤᱧ ᱵᱮᱱᱟᱣᱮᱫ ᱠᱟᱱ ᱛᱟᱦᱮᱱᱟ ᱠᱚᱨᱢᱟ ᱪᱮᱠᱟ ᱛᱮᱜᱮ᱾ ᱤᱧ ᱫᱚ ᱚᱱᱟ ᱪᱷᱚᱵᱤ ᱜᱤᱧ ᱧᱮᱞ ᱟᱢ ᱫᱚ ᱤᱧᱟᱹᱜ ᱨᱮᱢ ᱮᱦᱚᱵ ᱫᱟ ᱥᱮ? ᱦᱟᱱᱛᱮ ᱧᱚᱜ ᱢᱮ ᱥᱚᱨᱚ᱾ ᱥᱮ ᱦᱟᱱᱛᱮ ᱧᱚᱜ ᱢᱮ᱾ ᱢᱮᱫ ᱦᱟᱸ ᱭᱟ, ᱢᱮᱫ ᱦᱟᱸ ᱨᱟᱠᱟᱵ ᱠᱮᱫᱟᱭ ᱢᱮ᱾ ᱦᱳᱭ, ᱯᱤᱴᱩ ᱠᱚ ᱧᱮᱞᱚᱜ ᱠᱟᱱ ᱛᱟᱭᱟ᱾ ᱵᱟᱢ ᱧᱮᱞ ᱧᱟᱢᱮᱫ? ᱵᱟᱝ ᱧᱮᱞ ᱧᱟᱢᱚᱜᱼᱟ᱾ ᱟᱹᱰᱤ ᱵᱷᱤᱛᱨᱤ ᱢᱮᱱᱟᱜᱼᱟ᱾ ᱮᱠᱮᱱ ᱥᱚᱱᱟ ᱨᱮᱱᱟᱜ᱾ ᱮᱠᱮᱱ ᱥᱚᱱᱟ ᱨᱮᱭᱟᱜ, ᱚᱱᱟ ᱞᱟᱦᱟ ᱠᱷᱚᱱ ᱠᱚᱨᱢᱟ ᱠᱟᱛᱮ ᱠᱚ ᱵᱮᱱᱟᱣ ᱮᱫᱟ᱾ ᱦᱟᱯᱳᱭ᱾ ᱦᱮᱸ, ᱦᱚᱲ᱾ ᱵᱟᱹᱦᱩ ᱜᱮᱛᱤᱧ ᱟᱹᱜᱩ ᱠᱟᱫᱮ ᱛᱩᱢᱫᱟᱜ ᱴᱟᱢᱟᱠ ᱟᱹᱜᱩᱭ ᱢᱮ, ᱵᱟᱹᱦᱩ ᱮᱱᱮᱡ ᱟᱠᱚ᱾ ᱡᱟᱦᱟᱸᱭ ᱜᱮ ᱧᱮᱞ ᱥᱟᱵ ᱠᱚᱯᱮ᱾ ᱫᱚᱢ ᱠᱷᱟᱱ ᱫᱚᱢ ᱜᱮ᱾ ᱟᱹᱰᱤ ᱟᱸᱴ ᱜᱟᱹᱪᱷᱟᱹ ᱵᱩᱨᱩ ᱩᱱᱤ ᱫᱚ ᱵᱟᱭ ᱤᱧ ᱵᱟᱲᱟᱣ ᱠᱟᱱᱟ᱾ ᱰᱚᱨᱟ ᱠᱚ ᱧᱮᱞᱚᱜ ᱠᱟᱱ᱾ ᱢᱳᱵᱟᱭᱤᱞ ᱤᱭᱩᱡᱽ ᱠᱟᱛᱮ ᱢᱤᱫ ᱢᱟ ᱞᱟᱹᱯᱤᱛ, ᱢᱮᱫ ᱠᱚᱯᱮ ᱠᱟᱬᱟᱭ ᱛᱟᱭᱟ ᱱᱟᱦᱟᱜ᱾ ᱪᱚᱥᱢᱟ ᱱᱟᱣᱟᱭᱮᱱᱟ᱾ ᱵᱷᱤᱰᱤᱭᱳ ᱫᱚ ᱚᱱ ᱢᱮᱭᱟ᱾ ᱦᱟᱨᱟᱭ ᱧᱚᱜᱚᱜ ᱯᱮ ᱛᱷᱚᱲᱟ ᱜᱟᱱ᱾ ᱥᱮ ᱱᱟᱹᱯᱤᱛᱟᱜ ᱛᱷᱚᱲᱟ ᱜᱟᱱ ᱪᱮᱦᱨᱟ ᱛᱷᱚᱵᱲᱟ ᱛᱮᱫ, ᱛᱷᱚᱵᱲᱟ᱾ ᱤᱱᱟᱹᱜ ᱢᱮᱠᱟᱯ ᱫᱚ᱾ ᱢᱚᱡᱽ ᱵᱟᱠᱷᱟᱡ ᱵᱟᱢ ᱧᱮᱞᱚᱜ ᱫᱚ᱾ ᱚᱱᱟ ᱜᱩᱡᱩᱜᱼᱟ ᱠᱷᱟᱱ ᱵᱟᱝ ᱧᱮᱞᱚᱜ ᱫᱚ ᱵᱟᱠᱷᱟᱡ᱾ ᱢᱚᱡᱽ ᱛᱮ, ᱢᱚᱡᱽ ᱛᱮ, ᱢᱚᱡᱽ ᱛᱮ᱾ ᱦᱚᱭᱚ ᱢᱮᱭᱟ ᱥᱮ ᱵᱟᱝ? ᱵᱟᱝ᱾